ᱭᱟ, ᱱᱩᱭ ᱫᱚ ᱪᱮᱫ ᱯᱟᱜᱽᱞᱟᱭᱮᱱᱟ ᱥᱮ ᱪᱮᱫ? ᱭᱟ, ᱜᱩᱨᱤᱡ ᱮ ᱥᱤᱯᱤᱭᱮᱫ ᱫᱚ ᱥᱮ ᱡᱚᱢ ᱞᱟᱹᱜᱤᱫ? ᱭᱟ, ᱜᱩᱨᱤᱡ ᱢᱟ ᱡᱚᱢ ᱡᱤᱱᱤᱥ ᱦᱚᱸ ᱵᱟᱝ ᱠᱟᱱᱟ, ᱱᱚᱣᱟ ᱢᱟ ᱜᱤᱰᱤ ᱡᱤᱱᱤᱥ᱾ ᱱᱩᱭ ᱫᱚ ᱜᱤᱰᱤ ᱫᱚ ᱵᱟᱭ ᱜᱤᱰᱤ ᱛᱮ ᱥᱮ ᱜᱩᱨᱤᱡ ᱞᱟᱹᱜᱤᱫ ᱱᱚᱰᱮᱭᱟ? ᱱᱩᱭ ᱫᱷᱟᱨᱟ ᱫᱚ ᱯᱩᱨᱟᱹ ᱩᱱᱤ ᱠᱩᱲᱤ ᱠᱷᱟᱹᱛᱤᱨ ᱱᱩᱭ ᱫᱚ ᱯᱟᱜᱽᱞᱟᱭᱮᱱᱟ ᱭᱟ᱾ ᱦᱟᱯᱮ, ᱟᱢ ᱱᱟ ᱯᱟᱜᱽᱞᱟ ᱞᱟᱝ ᱩᱰᱩᱠᱮᱫ ᱛᱟᱢᱟ ᱦᱟᱸᱜ᱾ ᱟᱢ ᱫᱷᱟᱨᱚᱢ ᱫᱮᱠᱷᱟᱜ ᱠᱟᱱᱟ ᱵᱟ? ᱱᱩᱭ ᱫᱷᱟᱨᱚ᱾ ᱭᱟ, ᱟᱢ ᱜᱮ ᱵᱟ? ᱭᱟ, ᱦᱳᱭ᱾ ᱭᱟ, ᱤᱧ ᱫᱚ ᱪᱤᱠᱟᱹᱛᱮ ᱱᱚᱰᱮᱧ ᱥᱮᱴᱮᱨ ᱮᱱᱟ? ᱭᱟ, ᱟᱢ ᱫᱚ ᱵᱟᱢ ᱴᱷᱤᱠᱟᱹᱭᱟ ᱪᱤᱠᱟᱹᱛᱮᱢ ᱥᱮᱴᱮᱨ ᱮᱱᱟ ᱢᱮᱱᱛᱮ? ᱵᱟᱯᱟ, ᱤᱧ ᱢᱟ ᱜᱩᱨᱤᱡ ᱤᱧ ᱜᱤᱰᱤᱭᱮᱫ ᱛᱟᱦᱮᱸᱜᱼᱟ ᱥᱮ? ᱭᱟ, ᱟᱢ ᱫᱚ ᱯᱩᱨᱟᱹᱢ ᱯᱟᱜᱽᱞᱟᱭᱮᱱᱟ᱾ ᱯᱟᱜᱽᱞᱟᱭᱮᱱᱟᱹᱧ? ᱦᱳᱭ᱾ ᱮᱭ, ᱥᱟᱹᱨᱤ ᱞᱟᱹᱭ ᱢᱮᱥᱮ, ᱤᱧ ᱪᱤᱠᱟᱹᱛᱮ ᱱᱚᱰᱮᱧ ᱜᱷᱚᱞᱴᱟᱭᱮᱱᱟ, ᱪᱤᱠᱟᱹᱛᱮ ᱢᱟᱥᱮ ᱞᱟᱹᱭ ᱛᱟᱞᱟᱝ ᱢᱮ᱾ ᱭᱟ, ᱤᱧ ᱜᱤᱧ ᱥᱩᱴ ᱠᱟᱜ ᱢᱮᱭᱟ ᱚᱸᱰᱮ ᱫᱚ᱾ ᱯᱷᱩᱴᱵᱚᱞ ᱞᱮᱠᱟᱢ ᱥᱩᱴ ᱯᱷᱩᱴᱵᱚᱞ ᱞᱮᱠᱟ ᱯᱩᱨᱟᱹᱧ ᱥᱩᱴ ᱠᱟᱜ ᱢᱮᱭᱟ᱾ ᱭᱟ, ᱟᱢ ᱫᱚ ᱜᱩᱨᱤᱡ ᱮᱢ ᱜᱤᱰᱤᱭᱟ ᱥᱮ ᱩᱱᱤ ᱠᱩᱲᱤᱭᱟᱜ ᱠᱟᱛᱷᱟᱢ ᱩᱭᱦᱟᱹᱨᱮᱭᱟ ᱭᱟ? ᱭᱟ, ᱢᱤᱫ ᱥᱟᱹᱨᱤ ᱠᱟᱛᱷᱟᱧ ᱞᱟᱹᱭᱟᱢᱟ, ᱮᱠᱫᱚᱢ ᱥᱟᱹᱨᱤ ᱠᱟᱛᱷᱟᱧ ᱢᱮᱛᱟᱢ ᱠᱟᱱᱟ᱾ ᱪᱮᱫ ᱥᱟᱹᱨᱤ ᱠᱟᱛᱷᱟ? ᱭᱟ, ᱤᱱ ᱦᱤᱞᱳᱜ ᱚᱱᱮ ᱡᱮ ᱤᱱ ᱦᱤᱞᱳᱜ ᱞᱟᱝ ᱨᱚᱯᱚᱲᱮᱱ ᱫᱚ᱾ ᱦᱮᱸ᱾ ᱩᱭᱦᱟᱹᱨ ᱠᱟᱜ ᱜᱮᱭᱟᱢ? ᱩᱭᱦᱟᱹᱨ ᱠᱟᱜ ᱜᱮ᱾ ᱤᱱ ᱦᱤᱞᱳᱜ ᱨᱚᱯᱚᱲ ᱯᱚᱨᱮ ᱤᱧ ᱥᱟᱨᱟ ᱜᱷᱟᱹᱲᱤ ᱜᱮ ᱩᱱᱤᱭᱟᱜ ᱠᱟᱛᱷᱟ ᱜᱤᱧ ᱩᱭᱦᱟᱹᱨᱮᱜᱼᱟ᱾ ᱥᱟᱨᱟ ᱜᱷᱟᱹᱲᱤ ᱜᱮ᱾ ᱢᱟᱱᱮ ᱤᱧ ᱵᱟᱹᱧ ᱴᱷᱤᱠᱟᱹ ᱫᱟᱲᱮᱭᱟᱜ ᱠᱟᱱᱟ, ᱤᱧ ᱫᱚ ᱜᱩᱨᱤᱡ ᱤᱧ ᱪᱤᱠᱟᱹ ᱡᱚᱢᱮᱫ ᱛᱟᱦᱮᱸᱫ, ᱤᱧ ᱪᱮᱫ ᱤᱧ ᱪᱤᱠᱟᱹᱭᱮᱫ ᱛᱟᱦᱮᱸᱫ? ᱟᱨ ᱜᱩᱨᱤᱡ ᱫᱚ ᱱᱚᱝᱠᱟ ᱥᱤᱯᱤᱭᱮᱫ ᱛᱟᱦᱮᱸᱫ᱾ ᱚ, ᱥᱤᱯᱤᱭᱮᱫ ᱛᱟᱦᱮᱸᱫ᱾ ᱟᱨ ᱡᱚᱢᱟ ᱢᱮᱱᱛᱮ ᱥᱮ ᱪᱤᱠᱟᱹᱭᱮᱫ ᱛᱟᱦᱮᱸᱫ, ᱤᱧ ᱦᱚᱸ ᱵᱟᱹᱧ ᱵᱟᱲᱟᱭᱟ᱾ ᱵᱟᱹᱧ ᱴᱷᱤᱠᱟᱹ ᱫᱟᱲᱮᱭᱟᱜ ᱠᱟᱱᱟ, ᱵᱩᱡᱷᱟᱹᱣ᱾ ᱡᱟᱦᱟᱸ ᱠᱟᱱ ᱜᱮ, ᱢᱤᱫᱴᱮᱱ ᱠᱟᱛᱷᱟᱢ ᱫᱚᱦᱚᱭ ᱛᱤᱧᱟᱹ᱾ ᱪᱮᱫ ᱠᱟᱛᱷᱟ? ᱛᱮᱦᱮᱧ ᱢᱟ ᱤᱧᱟᱹᱜ ᱯᱟᱹᱲᱤ ᱵᱟ, ᱜᱩᱨᱤᱡ ᱯᱩᱨᱟᱹ ᱜᱤᱰᱤ᱾ ᱟᱢᱟᱜ ᱯᱟᱹᱲᱤ ᱜᱮ ᱛᱟᱦᱮᱸ᱾ ᱦᱮᱸ? ᱟᱢ ᱫᱚ ᱛᱮᱦᱮᱧ ᱵᱟᱢ ᱜᱤᱰᱤ? ᱭᱟ, ᱤᱧ ᱫᱚ ᱦᱚᱞᱟᱧ ᱜᱤᱰᱤ ᱟᱠᱟᱫ ᱫᱚ, ᱟᱨᱚ ᱛᱮᱦᱮᱧ ᱜᱤᱰᱤ᱾ ᱯᱟᱹᱲᱤ ᱟᱠᱟᱫ ᱞᱟᱝᱟ ᱠᱚ ᱚᱱᱟ ᱠᱷᱟᱹᱛᱤᱨ᱾ ᱢᱤᱫᱴᱮᱱ ᱠᱟᱹᱢᱤ ᱢᱮ, ᱛᱮᱦᱮᱧ ᱦᱚᱸ ᱤᱧ ᱵᱚᱫᱚᱞ ᱟᱢ ᱜᱤᱰᱤ ᱛᱟᱞᱟᱝ ᱢᱮ ᱜᱩᱨᱤᱡ᱾ ᱦᱳᱭ᱾ ᱵᱟᱝᱟ, ᱤᱧ ᱫᱚ ᱦᱚᱞᱟᱧ ᱜᱤᱰᱤ ᱟᱠᱟᱫ᱾ ᱤᱭᱟᱹ, ᱚᱠᱛᱚ ᱠᱚ ᱦᱩᱭᱱᱟ, ᱱᱤᱛ ᱵᱮᱲᱟ ᱧᱮᱯᱮᱞᱚᱜ ᱮ ᱞᱟᱹᱭ ᱞᱮᱜᱼᱟᱭ ᱩᱱᱤ ᱠᱩᱲᱤ᱾ ᱧᱮᱯᱮᱞ ᱫᱚ ᱛᱮᱦᱮᱧ ᱫᱚ ᱠᱮᱱᱥᱮᱞ ᱢᱮ, ᱧᱮᱯᱮᱞ ᱫᱚ ᱵᱟᱝ᱾ ᱱᱚᱣᱟ ᱢᱟᱥᱮ ᱴᱩᱴᱨᱤᱧ ᱛᱟᱞᱟᱝ ᱢᱮ, ᱤᱭᱟᱹᱧ ᱜᱩᱨᱤᱡ ᱪᱟᱵᱟᱭᱮᱱᱟ᱾ ᱴᱩᱴᱨᱤᱧ ᱞᱟᱹᱭᱮᱫᱼᱟ, ᱫᱟᱹᱲᱤᱧ ᱛᱟᱞᱟᱝ ᱢᱮ᱾ ᱟᱪᱪᱷᱟ᱾ ᱢᱮ, ᱢᱮ, ᱟᱫᱚ ᱡᱟᱦᱟᱸ ᱠᱟᱱ ᱜᱮ᱾ ᱯᱩᱨᱟᱹᱧ ᱜᱩᱨᱤᱡ ᱪᱟᱵᱟᱭᱮᱱᱟ᱾ ᱯᱩᱨᱟᱹ ᱜᱩᱨᱤᱡ ᱪᱟᱵᱟᱭᱮᱱᱟ᱾ ᱟᱹᱨᱩᱵ ᱯᱷᱟᱨᱪᱟ ᱠᱟᱛᱮ ᱤᱧ ᱞᱚᱜᱚᱱ ᱱᱤᱦᱟᱹᱛ ᱪᱟᱞᱟᱣ ᱦᱩᱭᱟᱹᱧᱟ᱾ ᱦᱮᱸ? ᱵᱟᱝᱟ, ᱟᱞᱚᱢ ᱪᱟᱞᱟᱜᱼᱟ ᱱᱚᱰᱮ ᱜᱮ᱾ ᱟᱢᱟᱜ ᱟᱢ ᱯᱟᱹᱲᱤ ᱠᱟᱱᱟ᱾ ᱵᱚᱫᱚᱞ ᱤᱧ ᱵᱟᱨᱥᱤᱧ ᱤᱧ ᱜᱤᱰᱤᱭᱟ, ᱟᱢ ᱵᱚᱫᱚᱞ᱾ ᱞᱟᱹᱭᱟᱢ ᱡᱩᱫᱤ ᱯᱮ ᱫᱤᱱ ᱤᱧ ᱜᱤᱰᱤᱭᱟ᱾ ᱵᱟᱝ, ᱟᱢ ᱛᱮᱦᱮᱧ ᱜᱮ ᱜᱤᱰᱤ ᱢᱮ, ᱤᱧ ᱜᱟᱯᱟ ᱠᱷᱚᱱᱟᱜ ᱵᱟᱨᱥᱤᱧ ᱤᱧ ᱜᱤᱰᱤ ᱛᱟᱢᱟ, ᱟᱢ ᱵᱚᱫᱚᱞ ᱠᱚ᱾ ᱮᱭ, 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 ᱱᱤᱦᱟᱹᱛᱤᱭᱟ, ᱱᱤᱦᱟᱹᱛᱤ ᱪᱟᱞᱟᱣ ᱦᱩᱭᱟᱹᱧᱟ᱾ ᱟᱞᱚᱢ ᱢᱟᱱᱟᱧᱟ, ᱤᱧ ᱫᱩᱧ ᱥᱮᱱ ᱩᱛᱟᱹᱨᱚᱜ ᱠᱟᱱᱟ᱾ ᱭᱟ, ᱟᱸᱡᱚᱢ ᱞᱮ, ᱟᱸᱡᱚᱢ ᱞᱮ, ᱟᱸᱡᱚᱢ ᱞᱮ᱾ ᱮᱭ ᱨᱟᱹᱛᱩ, ᱭᱟ, ᱠᱟᱛᱷᱟ ᱵᱩᱡᱷᱟᱹᱜ ᱛᱟᱞᱟᱝ ᱢᱮ, ᱱᱚᱣᱟ ᱡᱚᱲᱟ ᱟᱨ ᱤᱭᱟᱹ, ᱱᱚᱣᱟ ᱡᱚᱱᱚᱜ ᱫᱚ ᱟᱞᱚᱢ ᱭᱟ, ᱵᱟᱝᱟ, ᱟᱢ ᱜᱮ ᱜᱤᱰᱤ ᱛᱟᱞᱟᱝ ᱢᱮ᱾ ᱟᱞᱚᱢ ᱥᱟᱵ ᱟᱹᱧᱟ, ᱟᱢ ᱥᱟᱵ ᱞᱮ, ᱟᱢ ᱥᱟᱵ ᱞᱮ, ᱟᱢ ᱥᱟᱵ ᱞᱮ, ᱟᱢ ᱥᱟᱵ ᱞᱮ᱾ ᱪᱮᱫ, ᱪᱮᱫ? ᱠᱟᱛᱷᱟ ᱵᱩᱡᱷᱟᱹᱣ ᱢᱮ᱾ ᱥᱟᱵ ᱠᱮᱜ ᱟᱢ ᱥᱮ? ᱦᱮᱸ᱾ ᱟᱢ ᱡᱟᱦᱟᱱᱟᱜ ᱮᱢ ᱞᱟᱹᱭᱟ, ᱚᱱᱟᱧ ᱟᱸᱡᱚᱢ ᱛᱟᱢᱟ᱾ ᱢᱤᱫ ᱫᱤᱱ, ᱵᱟᱨᱥᱤᱧ, ᱯᱮ ᱢᱟᱦᱟ, ᱡᱟᱦᱟᱸ ᱛᱤᱱ ᱫᱤᱱᱮᱢ ᱞᱟᱹᱭᱟ, ᱜᱟᱯᱟ ᱠᱷᱚᱱ ᱫᱚᱧ ᱡᱚᱜᱟ᱾ ᱭᱟ, ᱟᱢ ᱤᱧᱟᱹᱜ ᱠᱟᱛᱷᱟ ᱟᱸᱡᱚᱢ ᱢᱮᱥᱮ᱾ ᱤᱧᱟᱹᱜ ᱠᱟᱛᱷᱟ᱾ ᱯᱞᱤᱡ ᱭᱟ, ᱯᱞᱤᱡ, ᱠᱟᱛᱷᱟ ᱵᱩᱡᱷᱟᱹᱣ ᱢᱮ, ᱯᱞᱤᱡ ᱤᱧ ᱢᱮᱛᱟᱢ ᱠᱟᱱᱟ ᱭᱟ, ᱯᱞᱤᱡ᱾ ᱪᱮᱫ ᱡᱷᱚᱲᱟ ᱠᱚᱢ ᱜᱤᱰᱤ ᱩᱛᱟᱹᱨ ᱠᱮᱫᱟ? ᱭᱟ, ᱯᱞᱤᱡ ᱤᱧ ᱞᱟᱹᱭ, ᱯᱞᱤᱡ ᱮᱢ ᱢᱮᱛᱟᱫᱤᱧ ᱛᱮ ᱟᱲᱟᱜᱮᱫ ᱢᱮᱭᱟ᱾ ᱦᱮᱸ, ᱯᱞᱤᱡ ᱤᱧ ᱢᱮᱛᱟᱜ, ᱦᱳᱭ᱾ ᱟᱲᱟᱜ ᱩᱛᱟᱹᱨᱤᱧ ᱠᱟᱱᱟ᱾ ᱟᱲᱟᱜ ᱫᱚ ᱪᱟᱞᱟᱣ ᱩᱛᱟᱹᱨᱚᱜ ᱢᱮ᱾ ᱵᱟᱹᱧ ᱢᱮᱱ ᱠᱮ ᱠᱷᱟᱱ ᱫᱚ ᱵᱟᱢ ᱵᱟᱹᱧ ᱟᱲᱟᱜ ᱠᱮᱢᱟ᱾ ᱤᱧ ᱯᱷᱤᱞᱢ ᱠᱚᱨᱮᱧ ᱟᱸᱡᱚᱢ ᱵᱟᱲᱟ ᱟᱠᱟᱫᱟ, ᱯᱞᱤᱡ ᱡᱩᱫᱤ ᱠᱚ ᱢᱮᱛᱟᱜᱼᱟ, ᱡᱟᱦᱟᱱᱟᱜ ᱪᱟᱞᱟᱣ ᱦᱚᱪᱚ ᱟᱠᱚ᱾ ᱟᱪᱪᱷᱟ, ᱟᱪᱪᱷᱟ᱾ ᱮᱱᱠᱷᱟᱱ ᱤᱭᱟᱹ ᱫᱚ ᱟᱸᱡᱚᱢ ᱢᱮ᱾ ᱦᱮᱸ᱾ ᱦᱮᱱᱟᱝ ᱮᱢ ᱞᱟᱹᱭ ᱠᱟᱜ ᱟᱢ ᱜᱩᱨᱤᱡ ᱫᱤᱱ ᱦᱤᱞᱳᱜ ᱮᱢ ᱜᱤᱰᱤᱭᱟ᱾ ᱫᱤᱱ ᱦᱤᱞᱳᱜ ᱫᱚ ᱭᱟ, ᱫᱤᱱ ᱫᱚ ᱢᱤᱫ ᱪᱟᱸᱫᱚᱧ ᱜᱤᱰᱤᱭᱟ ᱥᱮ ᱪᱮᱫ? ᱚᱱᱠᱟ ᱫᱚ ᱵᱟᱝ, ᱵᱟᱨ ᱯᱮ ᱫᱤᱱ, ᱢᱚᱬᱮ ᱫᱤᱱ᱾ ᱯᱮ ᱫᱤᱱ ᱜᱟᱱᱤᱧ ᱤᱧ ᱛᱤᱥ ᱦᱚᱸ ᱠᱚ ᱵᱟᱹᱧ ᱥᱚᱢᱚᱭᱚᱜᱼᱟ, ᱮᱱ ᱦᱤᱞᱳᱜ ᱠᱚᱢ ᱜᱤᱰᱤᱭᱟ᱾ ᱦᱳᱭ, ᱦᱳᱭ᱾ ᱴᱷᱤᱠ ᱜᱮᱭᱟ ᱛᱚᱵᱮ, ᱦᱮᱸ? ᱪᱟᱞᱟᱜ ᱢᱮ, ᱤᱧ ᱰᱟᱹᱝᱨᱤ ᱠᱚᱧ ᱟᱲᱟᱜ ᱤᱫᱤ ᱟᱲᱟᱜ ᱠᱟᱛᱮ ᱦᱤᱡᱩᱜ ᱢᱮ᱾ ᱦᱳᱭ᱾ ᱪᱟᱞᱟᱜ ᱠᱟᱹᱱᱟᱹᱧ, ᱦᱮᱸ? ᱦᱚᱸ, ᱫᱩ, ᱫᱩ, ᱪᱟᱞᱟᱜ ᱢᱮ᱾ ᱦᱳᱭ ᱛᱚᱵᱮ᱾ ᱱᱩᱭ ᱫᱷᱟᱨᱟ ᱫᱟ ᱢᱟ ᱱᱤᱛ ᱦᱚᱸ ᱵᱟᱭ ᱧᱮᱞᱚᱜ ᱠᱟᱱ ᱫᱚ, ᱚᱠᱟᱭᱮᱱᱟᱭ? ᱱᱚᱰᱮ ᱧᱮᱯᱮᱞᱮ ᱦᱚᱦᱚᱣᱟᱫᱤᱧ ᱛᱮ ᱟᱡᱟᱜ ᱫᱮᱠᱷᱟ ᱫᱚᱨᱥᱚᱱ ᱜᱮ ᱵᱟᱹᱱᱩᱜ ᱛᱟᱭᱟ᱾ ᱯᱟᱪᱮ ᱮᱲᱮ ᱠᱤᱫᱤᱧᱟᱭ᱾ ᱟᱨ ᱡᱟᱦᱟᱸ ᱛᱤᱥᱮ ᱦᱚᱦᱚᱧᱟ ᱥᱮ ᱦᱮᱡ ᱜᱮ ᱵᱟᱹᱧ ᱦᱤᱡᱩᱜᱼᱟ᱾ ᱟᱡ ᱠᱷᱟᱹᱛᱤᱨ ᱚᱲᱟᱜ ᱨᱮ ᱠᱟᱹᱢᱤ ᱠᱚ ᱵᱟᱹᱜᱤ ᱠᱟᱛᱮ ᱤᱧ ᱟᱡ ᱥᱟᱞᱟᱜ ᱧᱮᱯᱮᱞᱚᱜ ᱠᱷᱟᱹᱛᱤᱨ ᱤᱧ ᱦᱮᱡ ᱮᱱ ᱠᱷᱟᱱ ᱱᱤᱛᱚᱜ ᱫᱮᱠᱷᱟ ᱦᱚᱸ ᱵᱟᱹᱱᱩᱜ ᱛᱟᱭᱟ᱾ ᱮᱲᱮ ᱠᱟᱫᱤᱧᱟᱭ ᱯᱟᱪᱮ ᱩᱱᱤ ᱫᱚ᱾ ᱦᱟᱯᱮᱧ ᱪᱟᱞᱟᱣ ᱞᱮᱱ ᱜᱮ, ᱛᱤᱱᱟᱹᱜ ᱜᱷᱟᱹᱲᱤᱡ ᱮᱢ ᱛᱟᱺᱜᱤᱭᱮᱭᱟ ᱟᱨ᱾ ᱱᱩᱭ ᱯᱟᱨᱚ ᱫᱚ ᱮᱲᱮ ᱠᱤᱫᱤᱧᱟᱭ ᱪᱮᱫ ᱪᱚ, ᱡᱟᱦᱟᱸᱧ ᱵᱷᱟᱹᱵᱤᱭᱮᱜᱼᱟ᱾ ᱭᱟ, ᱱᱚᱜᱼᱚᱭ ᱱᱚᱣᱟ ᱫᱟᱨᱮ ᱛᱚ, ᱱᱚᱜᱼᱚᱭ ᱱᱚᱣᱟ ᱫᱟᱨᱮ ᱨᱮᱜᱮ ᱨᱚᱯᱚᱲ ᱛᱟᱦᱮᱸ ᱠᱟᱱᱟ ᱡᱮ ᱱᱚᱣᱟ ᱫᱟᱨᱮ ᱵᱩᱴᱟᱹ ᱨᱮ ᱦᱮᱡ ᱠᱟᱛᱮ ᱛᱤᱸᱜᱩ ᱠᱚᱜᱼᱟᱭ, ᱤᱧ ᱦᱚᱸ ᱱᱚᱸᱰᱮᱧ ᱦᱤᱡᱩᱜᱼᱟ ᱟᱨ ᱞᱤᱧ ᱱᱚᱸᱰᱮ ᱜᱮ ᱦᱟᱸᱜ ᱞᱤᱧ ᱧᱮᱯᱮᱞᱚᱜᱼᱟ᱾ ᱱᱩᱭ ᱢᱟ ᱱᱚᱣᱟ ᱫᱟᱨᱮ ᱵᱩᱴᱟᱹ ᱨᱮᱢᱟ ᱵᱟᱹᱱᱩᱜ ᱮᱭᱟ, ᱵᱟᱭ ᱦᱮᱡ ᱟᱠᱟᱱᱟᱭ ᱥᱮ ᱦᱮᱡ ᱠᱟᱛᱮ ᱨᱩᱣᱟᱹᱲ ᱮᱱᱟᱭ, ᱵᱟᱹᱧ ᱴᱷᱤᱠᱟᱹ ᱫᱟᱲᱮᱭᱟᱜ ᱠᱟᱱᱟ᱾ ᱯᱟᱞᱮ ᱦᱮᱡ ᱠᱟᱛᱮ ᱨᱩᱣᱟᱹᱲ ᱮᱱᱟᱭ᱾ ᱩᱦᱩᱸ᱾ ᱵᱟᱭ ᱨᱩᱣᱟᱹᱲ ᱠᱚᱜᱼᱟᱭ, ᱦᱮᱡ ᱜᱮ ᱵᱟᱭ ᱦᱮᱡ ᱠᱚᱜᱼᱟᱭ᱾ ᱤᱧ ᱢᱟ ᱴᱷᱤᱠ ᱚᱠᱛᱚ ᱨᱮᱜᱮᱧ ᱥᱮᱴᱮᱨ ᱟᱠᱟᱱᱟ, ᱪᱤᱠᱟᱹᱛᱮ ᱨᱩᱣᱟᱹᱲᱟᱭ? ᱩᱦᱩᱸ, ᱩᱦᱩᱸ᱾ ᱭᱟ, ᱚᱱᱟ ᱟᱲᱮ ᱫᱷᱟᱨᱮ ᱨᱮᱫᱚ ᱚᱠᱚᱭ ᱠᱩᱲᱤ ᱫᱩᱲᱩᱵ ᱟᱠᱟᱱᱟ? ᱭᱟ, ᱯᱟᱨᱚ ᱞᱮᱠᱟᱜᱤᱧ ᱧᱮᱞᱮ ᱠᱟᱱᱟ ᱪᱮᱛᱟ? ᱭᱟ, ᱯᱟᱨᱚ ᱜᱮ, ᱯᱩᱨᱟᱹ ᱯᱟᱨᱚ ᱜᱮ᱾ ᱡᱩᱫᱤ ᱯᱟᱨᱚ ᱵᱟᱝ ᱠᱟᱱᱟ, ᱱᱚᱰᱮ ᱫᱚ ᱚᱠᱚᱭ ᱦᱤᱡᱩᱜᱼᱟ? ᱵᱷᱩᱛ ᱠᱩᱲᱤ? ᱚ, ᱵᱷᱩᱛ ᱠᱩᱲᱤ ᱢᱟ ᱵᱟᱝᱟ᱾ ᱯᱟᱨᱚ ᱛᱮᱞᱤᱧ ᱞᱤᱧ ᱨᱚᱯᱚᱲ ᱟᱠᱟᱱ, ᱢᱟᱱᱮ ᱫᱚ ᱦᱟᱸᱜ ᱯᱟᱨᱚ ᱜᱮ ᱫᱩᱲᱩᱵ ᱠᱚᱜᱼᱟᱭ᱾ ᱟᱨ ᱚᱠᱚᱭ ᱫᱩᱲᱩᱵ ᱠᱚᱜᱼᱟᱭ? ᱯᱟᱨᱚ ᱜᱮ ᱦᱩᱭ ᱠᱚᱜᱼᱟᱭ᱾ ᱛᱮᱦᱮᱧ ᱫᱚ ᱯᱩᱨᱟᱹ ᱩᱠᱩ ᱠᱩᱢᱵᱽᱲᱩᱧ ᱥᱮᱱᱚᱜᱼᱟ ᱯᱟᱹᱪᱷᱞᱟᱹ ᱠᱷᱚᱱ, ᱟᱨ ᱪᱟᱞᱟᱣ ᱠᱟᱛᱮ ᱯᱟᱹᱪᱷᱞᱟᱹ ᱥᱮᱱ ᱛᱤᱧ ᱦᱟᱹᱲᱩᱵ ᱮ ᱛᱤᱧ ᱢᱮᱛᱟᱭᱟ, "I love you." ᱯᱩᱨᱟᱹ ᱨᱟᱹᱥᱠᱟᱹ ᱩᱛᱟᱹᱨᱚᱜᱼᱟᱭ᱾ ᱦᱟᱯᱮᱧ ᱪᱟᱞᱟᱣ ᱞᱮᱱ ᱜᱮ, ᱪᱟᱞᱟᱣ ᱩᱛᱟᱹᱨᱚᱜ ᱜᱤᱭᱟᱹᱧ᱾ ᱟᱨ ᱪᱮᱫ ᱦᱚᱸ ᱵᱟᱹᱧ ᱢᱮᱛᱟᱭᱟ, ᱩᱠᱩ ᱩᱠᱩ ᱛᱤᱧ ᱥᱮᱱᱚᱜ ᱛᱮ ᱯᱩᱨᱟᱹ "I love you" ᱧ ᱢᱮᱱ ᱩᱛᱟᱹᱨᱟᱭ ᱜᱮᱭᱟ᱾ ᱪᱟᱞᱟᱣ ᱞᱮᱱ ᱜᱤᱧ᱾ ᱩᱯᱷ, ᱵᱟᱯ ᱨᱮ, ᱡᱟᱦᱟᱸ ᱠᱚᱥᱴᱚ ᱛᱤᱧ ᱵᱟᱧᱪᱟᱣ ᱮᱱᱟ ᱥᱮ, ᱚᱱᱟ ᱫᱚ ᱟᱢ ᱵᱟᱢ ᱵᱩᱡᱷᱟᱹᱣ ᱫᱟᱲᱮᱭᱟᱜᱼᱟ᱾ ᱭᱟ, ᱧᱮᱯᱮᱞᱮᱢ ᱪᱟᱞᱟᱣ ᱞᱮᱱ ᱫᱚ ᱪᱤᱠᱟᱹᱭᱮᱱᱟ? ᱭᱟ, ᱧᱮᱯᱮᱞ ᱢᱟᱧ ᱪᱟᱞᱟᱣᱟ, ᱟᱢ ᱵᱚᱫᱢᱟᱥ ᱠᱷᱟᱹᱛᱤᱨ ᱛᱮ ᱛᱮᱦᱮᱧ ᱥᱟᱱᱟᱢ ᱡᱷᱚᱛᱚ ᱜᱚᱱᱰᱚᱜᱳᱞ ᱪᱟᱵᱟᱭᱮᱱᱟ᱾ ᱭᱟ, ᱤᱧ ᱫᱚᱧ ᱪᱤᱠᱟᱹ ᱠᱮᱫ ᱢᱮᱭᱟ? ᱪᱤᱠᱟᱹ ᱠᱮᱜᱼᱟᱢ? ᱚᱸᱰᱮ ᱜᱩᱨᱤᱡ ᱜᱤᱰᱤ ᱡᱚᱠᱷᱚᱡ ᱪᱮᱫᱟᱜ ᱮᱢ ᱜᱚᱦᱚᱲ ᱵᱟᱲᱟ ᱠᱤᱫᱤᱧᱟ, ᱢᱟᱥᱮ ᱞᱟᱹᱭ ᱢᱮ? ᱜᱚᱦᱚᱲ ᱵᱟᱲᱟ? ᱟᱫᱚ ᱟᱢᱟᱜ ᱜᱩᱨᱤᱡ ᱜᱤᱰᱤ ᱯᱟᱹᱲᱤ ᱠᱟᱱ ᱛᱟᱢᱟ? ᱭᱟ, ᱚᱱᱟ ᱫᱚ ᱜᱚᱦᱚᱲ ᱵᱟᱲᱟᱭᱤᱧᱟ, ᱤᱧ ᱚᱱᱟ ᱠᱷᱟᱹᱛᱤᱨ ᱤᱧ ᱵᱤᱞᱚᱢ ᱮᱱᱟ᱾ ᱵᱤᱞᱚᱢ ᱮᱱ ᱠᱷᱟᱱ ᱦᱟᱸᱰᱮ ᱡᱚᱠᱷᱚᱱᱤᱧ ᱥᱮᱴᱮᱨ ᱮᱱᱟ, ᱦᱚᱸ᱾ ᱩᱱᱤ ᱠᱩᱲᱤ ᱫᱚ ᱵᱟᱹᱱᱩᱜ ᱮᱭᱟ, ᱯᱟᱨᱚ ᱫᱚ ᱵᱟᱹᱱᱩᱜ ᱮᱭᱟ᱾ ᱟᱫᱚ ᱵᱟᱢ ᱧᱟᱢ ᱞᱮᱫᱮᱭᱟ ᱛᱚᱵᱮ ᱵᱟᱝ? ᱵᱟᱹᱧ ᱧᱟᱢ ᱞᱮᱫᱮᱭᱟ᱾ ᱯᱟᱨᱚ ᱵᱷᱟᱹᱵᱤ ᱠᱟᱛᱮ ᱟᱨ ᱢᱤᱫᱴᱟᱝ ᱠᱩᱲᱤᱧ ᱦᱟᱹᱲᱩᱵ ᱠᱟᱣᱱᱟ᱾ ᱠᱩᱲᱤ ᱢᱟ ᱵᱟᱝᱟ, ᱩᱱᱤ ᱫᱚ ᱵᱩᱰᱷᱤ ᱠᱟᱱᱟᱭ, ᱥᱟᱨᱚ ᱵᱩᱰᱷᱤ᱾ ᱥᱟᱨᱚ ᱵᱩᱰᱷᱤ, ᱩᱱᱤ ᱛᱚᱵᱮ, ᱢᱩᱴᱤ ᱫᱚ? ᱛᱚᱵᱮ ᱩᱱᱤ ᱥᱟᱨᱚ ᱵᱩᱰᱷᱤᱧ ᱦᱟᱹᱲᱩᱵ ᱟᱱᱟ, ᱚᱫᱷᱟᱣ ᱠᱤᱫᱤᱧᱟᱭ, ᱪᱮᱫ ᱟᱠᱟᱢ ᱵᱩᱡᱷᱟᱹᱣ ᱠᱮᱜᱼᱟ? ᱚᱫᱷᱟᱣ ᱠᱮᱫ ᱢᱮᱭᱟ? ᱛᱚᱵᱮ? ᱚᱠᱟ ᱞᱮᱠᱟᱢ ᱢᱚᱱᱮᱧ ᱠᱟᱱᱟ? ᱥᱚᱲᱟ, ᱟᱢ ᱞᱮᱠᱟᱱ ᱠᱚᱫᱚ ᱚᱫᱷᱟ ᱜᱮ ᱫᱚᱨᱠᱟᱨ᱾ ᱚᱫᱷᱟ ᱜᱮ ᱫᱚᱨᱠᱟᱨ᱾ ᱟᱢ ᱞᱮᱴ, ᱤᱧ ᱡᱩᱫᱤ ᱠᱟᱹᱴᱤᱡ ᱛᱟᱞᱟᱝ ᱢᱟᱲᱟᱝ ᱨᱤᱧ ᱥᱮᱴᱮᱨ ᱠᱚᱜᱼᱟ, ᱯᱟᱨᱚᱧ ᱧᱟᱢ ᱠᱮᱭᱟ ᱥᱮ? ᱯᱟᱨᱚ ᱧᱟᱢ ᱠᱮᱭᱟᱢ᱾ ᱦᱮᱸ? ᱟᱢᱟᱜ ᱫᱩᱞᱟᱹᱲ ᱜᱮ ᱛᱟᱢ ᱭᱟ ᱛᱚᱵᱮ ᱡᱟᱹᱥᱛᱤ ᱠᱟᱱᱟ᱾ ᱯᱟᱨᱚ ᱟᱢᱮᱢ ᱞᱮᱴ ᱠᱤᱫᱤᱧ ᱠᱷᱟᱹᱛᱤᱨ ᱯᱟᱨᱚ ᱵᱟᱹᱧ ᱧᱟᱢ ᱞᱮᱫᱟ, ᱥᱟᱨᱚ ᱵᱩᱰᱷᱤᱧ ᱧᱟᱢ ᱠᱮᱫᱮ ᱛᱮ ᱚᱸᱰᱮ ᱚᱫᱷᱟ ᱦᱚᱪᱚᱧ ᱫᱤᱧ, ᱫᱟᱹᱲ ᱯᱩᱪᱩᱡ ᱠᱟᱱ ᱛᱮ ᱟᱢᱤᱧ ᱱᱚᱸᱰᱮᱧ ᱯᱟᱱᱛᱮ ᱧᱟᱢ ᱠᱟᱜ ᱢᱮᱭᱟ, ᱵᱩᱡᱷᱟᱹᱣ? ᱪᱚ, ᱫᱮᱞᱟ᱾ ᱛᱚ ᱰᱟᱹᱝᱨᱤ ᱞᱟᱝ ᱜᱩᱯᱤ ᱠᱚᱣᱟ᱾ ᱰᱟᱹᱝᱨᱤ ᱜᱩᱯᱤ, ᱰᱟᱹᱝᱨᱤ ᱢᱟ ᱟᱲᱟᱜ ᱠᱟᱜ ᱠᱚᱣᱟ ᱡᱚᱛᱚ᱾ ᱦᱳᱭ, ᱡᱚᱛᱚ ᱦᱮᱸ? ᱚᱱᱛᱮ ᱟᱹᱜᱩ ᱠᱟᱜ ᱠᱚᱣᱟ᱾ ᱛᱮᱦᱮᱧ ᱟᱢ ᱠᱷᱟᱹᱛᱤᱨ ᱤᱧᱟᱹᱜ ᱥᱟᱱᱟᱢ ᱞᱮᱠᱟᱱᱟᱜ ᱫᱩᱞᱟᱹᱲ ᱯᱩᱨᱟᱹ ᱵᱚᱨᱵᱟᱫ ᱮᱱᱟ᱾ ᱟᱢᱮᱢ ᱵᱷᱟᱹᱵᱤ ᱟᱢ ᱵᱟᱹᱜᱤ ᱜᱚᱫ ᱟᱢ᱾ ᱭᱟ, ᱤᱧ ᱫᱚ ᱪᱮᱫ ᱪᱤᱠᱟᱹ ᱠᱮᱫ ᱛᱟᱢᱟ? ᱟᱢ ᱪᱮᱫ ᱠᱷᱟᱹᱛᱤᱨᱮᱢ ᱜᱚᱦᱚᱲ ᱠᱤᱫᱤᱧᱟ? ᱤᱱᱟᱹ ᱛᱮᱫ ᱞᱟᱹᱭᱟᱹᱧ ᱢᱮ᱾ ᱭᱟ, ᱟᱫᱚ ᱟᱢᱟᱜ ᱜᱩᱨᱤᱡ ᱜᱤᱰᱤ ᱠᱟᱱ ᱛᱟᱢ ᱫᱚ᱾ ᱟᱢ ᱠᱷᱟᱹᱛᱤᱨ ᱡᱚᱛᱚ ᱛᱮᱦᱮᱧ ᱤᱧᱟᱹᱜ ᱫᱩᱞᱟᱹᱲ ᱯᱩᱨᱟᱹ ᱵᱚᱨᱵᱟᱫ ᱩᱛᱟᱹᱨ ᱮᱱᱟ᱾ ᱪᱮᱫ ᱵᱚᱨᱵᱟᱫ ᱮᱱᱟ? ᱵᱚᱨᱵᱟᱫ᱾ ᱪᱮᱫᱟᱜ ᱟᱢ ᱠᱷᱟᱹᱛᱤᱨ ᱛᱮ ᱛᱮᱦᱮᱧ ᱤᱧᱟᱹᱜ ᱫᱩᱞᱟᱹᱲ ᱛᱮᱦᱮᱧ ᱵᱷᱟᱸᱜᱚᱲ ᱮᱱᱟ᱾ ᱩᱱᱤ ᱛᱤᱱᱟᱹᱜ ᱪᱚᱝ ᱮ ᱨᱟᱹᱜᱤᱭᱮᱱᱟᱭ, ᱛᱤᱱᱟᱹᱜ ᱪᱚᱝ ᱮ ᱟᱹᱲᱤᱥ ᱮᱱᱟᱭ, ᱩᱱᱤ ᱟᱨᱮ ᱧᱮᱯᱮᱞᱟᱭ ᱥᱮ ᱵᱟᱝᱟ, ᱜᱮᱨᱮᱱᱴᱤ ᱵᱟᱹᱱᱩᱜᱼᱟ, ᱟᱢ ᱫᱚ ᱵᱟᱞᱟᱝ ᱵᱟᱹᱜᱤᱭᱟᱢ᱾ ᱭᱟ, ᱩᱱᱤ ᱫᱚ ᱦᱤᱲᱤᱧᱟᱢ᱾ ᱦᱤᱲᱤᱧ? ᱦᱳᱭ᱾ ᱪᱮᱫ ᱮᱢ ᱞᱟᱹᱭ ᱠᱮᱜᱼᱟ? ᱦᱤᱲᱤᱧ? ᱦᱤᱲᱤᱧᱟᱢ᱾ ᱮ, ᱫᱷᱟᱨᱟ ᱫᱟ, ᱚᱱᱠᱟ, ᱚᱱᱠᱟ, ᱟᱸᱡᱚᱢ, ᱟᱸᱡᱚᱢ, ᱟᱸᱡᱚᱢ᱾ ᱪᱮᱫ ᱮᱢ ᱞᱟᱹᱭ? ᱭᱟ, ᱛᱟᱯᱟᱢ, ᱦᱮᱸ᱾ ᱛᱟᱯᱟᱢ ᱫᱚ ᱵᱟᱝᱟ, ᱛᱟᱯᱟᱢ ᱫᱚ ᱟᱢ ᱠᱷᱟᱹᱛᱤᱨ ᱛᱮᱢ ᱵᱚᱨᱵᱟᱫ ᱠᱮᱜᱼᱟ, ᱟᱨᱦᱚᱸ ᱪᱤᱠᱟᱹᱭ ᱢᱮ? ᱦᱤᱲᱤᱧᱟᱢ᱾ ᱵᱟᱯᱨᱮ᱾ ᱟᱨᱮ ᱵᱟᱝ᱾ ᱵᱟᱯᱨᱮ, ᱞᱟᱸᱜᱟ ᱪᱟᱵᱟᱭᱮᱱᱟ᱾ ᱩᱯᱷ᱾ ᱩᱯᱷ᱾ ᱳ ᱵᱟᱯᱨᱮ᱾ ᱩᱯᱷ᱾ ᱣᱟ᱾ ᱭᱟ, ᱦᱟᱹᱱᱤ ᱫᱟᱨᱮ ᱨᱮ ᱫᱮᱡ ᱟᱠᱟᱱᱟᱭ ᱵᱟ᱾ ᱮᱢᱟᱢ ᱠᱟᱱᱟ ᱞᱟᱝ᱾ ᱟᱢ ᱫᱚ ᱵᱟᱝ, ᱮᱢᱟᱢ ᱠᱟᱱᱟ᱾ ᱥᱟᱹᱨᱤᱜᱮ ᱵᱚᱭᱦᱟ ᱢᱤᱥᱤ ᱠᱚ, ᱚᱠᱛᱚ ᱨᱮᱱᱟᱜ ᱵᱷᱮᱞᱩ ᱫᱚ ᱟᱹᱰᱤᱜᱮ ᱢᱟᱨᱟᱝᱟ᱾ ᱡᱟᱦᱟᱸ ᱛᱤᱱ ᱚᱠᱛᱚ ᱨᱮ ᱡᱟᱦᱟᱸ ᱠᱟᱹᱢᱤ ᱠᱚᱨᱟᱣ ᱠᱟᱛᱷᱟ, ᱤᱱᱟᱹ ᱚᱠᱛᱚ ᱨᱮ ᱡᱩᱫᱤ ᱚᱱᱟ ᱠᱟᱹᱢᱤ ᱵᱟᱝ ᱵᱚᱱ ᱠᱚᱨᱟᱣᱮᱫᱼᱟ, ᱛᱚᱵᱮ ᱫᱚ ᱚᱠᱛᱚ ᱯᱚᱞᱚᱢᱮᱱ ᱛᱟᱭᱚᱢ ᱚᱱᱟ ᱠᱟᱹᱢᱤ ᱫᱚ ᱵᱟᱝᱜᱮ ᱦᱩᱭᱩᱜᱼᱟ᱾ ᱚᱱᱟᱛᱮ ᱤᱝᱞᱤᱥ ᱛᱮᱠᱚ ᱢᱮᱱ ᱠᱟᱜᱼᱟ, "Time and tide wait for none", ᱢᱮᱱᱫᱚ ᱚᱠᱛᱚ ᱫᱚ ᱚᱠᱚᱭ ᱦᱚᱸ ᱵᱟᱭ ᱛᱟᱺᱜᱤ ᱠᱚᱣᱟᱭ᱾ ᱚᱱᱟᱛᱮ ᱚᱠᱛᱚ ᱨᱮᱱᱟᱜ ᱵᱷᱮᱞᱩ ᱵᱩᱡᱷᱟᱹᱣ ᱵᱟᱠᱷᱨᱟ ᱥᱟᱱᱟᱢ ᱠᱚᱵᱚᱱ ᱨᱤᱠᱟᱹᱭ ᱢᱟ᱾